ᱱᱟᱣᱟ ᱡᱚᱱᱚᱢ᱾ ᱟᱵᱚᱣᱟᱜ ᱡᱤᱝᱜᱤ ᱨᱮ ᱱᱚᱝᱠᱟᱱ ᱥᱚᱢᱚᱭ ᱦᱤᱡᱩᱜᱼᱟ, ᱚᱠᱟ ᱫᱚ ᱟᱹᱰᱤ ᱢᱩᱥᱠᱤᱞ ᱨᱮᱵᱚᱱ ᱯᱟᱲᱟᱜ ᱠᱟᱱ᱾ ᱚᱠᱚᱭ ᱫᱚᱵᱚᱱ ᱦᱟᱨᱟᱜ ᱠᱟᱱᱟ ᱟᱨ ᱡᱤᱝᱜᱤ ᱚᱸᱰᱮ ᱜᱮ ᱛᱷᱤᱨᱚᱜ ᱠᱟᱱ ᱛᱟᱵᱚᱱᱟ᱾ ᱟᱨ ᱟᱭᱢᱟ ᱦᱚᱲ ᱫᱚ ᱡᱤᱝᱜᱤ ᱨᱮ ᱞᱟᱹᱲᱦᱟᱹᱭ ᱠᱟᱛᱮ, ᱠᱚᱥᱴᱚ ᱥᱟᱦᱟᱣ ᱠᱟᱛᱮ ᱥᱟᱢᱟᱝ ᱥᱮᱫ ᱵᱚᱱ ᱞᱟᱦᱟ ᱪᱟᱞᱟᱜ ᱠᱟᱱᱟ᱾ ᱫᱩᱱᱤᱭᱟᱹ ᱫᱚ ᱩᱱᱤ ᱜᱮᱭᱮ ᱡᱚᱦᱟᱨᱟᱭᱟ, ᱚᱠᱚᱭ ᱫᱚ ᱱᱤᱡ ᱛᱤᱛᱮ ᱟᱭᱟᱜ ᱡᱤᱝᱜᱤ ᱨᱮᱭᱟᱜ ᱠᱟᱹᱦᱱᱤ ᱤᱛᱤᱦᱟᱥᱮ ᱚᱞᱮᱫ ᱠᱟᱱ᱾ ᱫᱷᱟᱹᱨᱛᱤ ᱨᱮ ᱮᱠᱮᱱ ᱢᱟᱱᱣᱟ ᱫᱚ ᱵᱟᱝ, ᱡᱚᱛᱚ ᱡᱤᱣᱤᱭᱟᱱ ᱠᱚ ᱥᱟᱶ ᱜᱮ ᱱᱚᱝᱠᱟ ᱦᱩᱭᱩᱜ ᱠᱟᱱᱟ᱾ ᱵᱟᱡᱽ ᱯᱟᱠᱷᱤ, ᱠᱩᱬᱤᱫ ᱪᱮᱬᱮ᱾ ᱱᱩᱠᱩ ᱪᱮᱬᱮ ᱫᱚ ᱡᱚᱛᱚ ᱪᱮᱬᱮ ᱠᱷᱚᱡ ᱟᱹᱰᱤ ᱪᱮᱛᱟᱱ ᱨᱮᱠᱚ ᱩᱰᱟᱹᱜ ᱠᱟᱱᱟ ᱟᱨ ᱟᱹᱰᱤ ᱜᱷᱟᱹᱲᱤᱡ ᱠᱚ ᱩᱰᱟᱹᱣ ᱫᱟᱲᱮᱭᱟᱜᱼᱟ᱾ ᱱᱩᱠᱩ ᱪᱮᱬᱮ ᱫᱚ ᱪᱮᱬᱮ ᱠᱚᱨᱮᱱ ᱵᱟᱫᱥᱟ ᱥᱮ ᱨᱟᱡᱟ ᱢᱮᱱᱛᱮ ᱠᱚ ᱧᱩᱢᱩᱜᱚᱜ ᱠᱟᱱᱟ᱾ ᱱᱩᱠᱩ ᱵᱟᱡᱽ ᱯᱟᱠᱷᱤ ᱫᱚ 70 ᱵᱚᱪᱷᱚᱨ ᱠᱚ ᱵᱟᱧᱪᱟᱜ ᱠᱟᱱᱟ, ᱢᱮᱱᱠᱷᱟᱱ ᱛᱤᱨᱮ 40 ᱵᱚᱪᱷᱚᱨ ᱠᱚ ᱥᱮᱴᱮᱨᱚᱜ ᱠᱟᱱᱟ, ᱱᱩᱠᱩᱣᱟᱜ ᱡᱤᱝᱜᱤ ᱨᱮ ᱟᱹᱰᱤ ᱢᱟᱨᱟᱝ ᱢᱩᱥᱠᱤᱞᱟᱜ ᱦᱤᱡᱩᱜ ᱠᱟᱱᱟ᱾ ᱱᱤᱭᱟᱹ ᱚᱠᱛᱮ ᱨᱮᱫᱚ ᱱᱩᱠᱩᱣᱟᱜ ᱦᱚᱲᱢᱚ ᱦᱟᱹᱴᱤᱧ ᱨᱮᱭᱟᱜ ᱯᱮᱭᱟ ᱦᱟᱹᱴᱤᱧ ᱫᱚ ᱵᱟᱭ ᱠᱟᱹᱢᱤᱭᱮᱫ ᱠᱟᱱ ᱛᱟᱠᱚᱣᱟ, ᱟᱨ ᱚᱱᱟᱛᱮ ᱡᱤᱝᱜᱤ ᱫᱚ ᱟᱹᱰᱤ ᱢᱩᱥᱠᱤᱞᱚᱜ ᱠᱟᱱ ᱛᱟᱠᱚᱣᱟ᱾ ᱯᱟᱹᱦᱤᱞᱟᱜ ᱫᱚ ᱨᱟᱢᱟ ᱞᱟᱹᱴᱩ ᱞᱟᱹᱴᱩ ᱦᱟᱨᱟᱜ ᱠᱟᱱ ᱛᱟᱠᱚᱣᱟ ᱟᱨ ᱠᱟᱹᱬᱵᱩᱡᱚᱜ ᱠᱟᱱ ᱛᱟᱠᱚᱣᱟ᱾ ᱟᱨ ᱛᱤᱨᱮ ᱨᱟᱢᱟ ᱫᱚ ᱠᱟᱹᱬᱵᱩᱡᱚᱜ ᱠᱟᱱ ᱛᱟᱠᱚᱣᱟ, ᱡᱟᱦᱟᱱ ᱡᱤᱣᱤᱭᱟᱱ ᱠᱚᱜᱮ ᱵᱟᱠᱚ ᱥᱟᱵ ᱫᱟᱲᱮᱭᱟᱠᱚ ᱠᱟᱱᱟ᱾ ᱫᱚᱥᱟᱨᱟᱜ ᱫᱚ ᱴᱷᱚᱱᱴᱟ ᱡᱤᱞᱤᱧ ᱠᱟᱛᱮ ᱞᱟᱛᱟᱨ ᱥᱮᱫ ᱠᱟᱹᱬᱵᱩᱡᱚᱜ ᱠᱟᱱ ᱛᱟᱠᱚᱣᱟ᱾ ᱚᱱᱟ ᱤᱭᱟᱹᱛᱮ ᱡᱟᱦᱟᱱ ᱡᱚᱢᱟᱜ ᱜᱮ ᱴᱷᱚᱠᱨᱟᱣ ᱠᱟᱛᱮ ᱵᱟᱠᱚ ᱡᱚᱢ ᱫᱟᱲᱮᱭᱟᱜ ᱠᱟᱱᱟ᱾ ᱛᱮᱥᱟᱨᱟᱜ ᱫᱚ ᱯᱷᱟᱹᱠᱲᱟᱹᱜ ᱨᱮᱭᱟᱜ ᱤᱞ ᱠᱚ ᱞᱟᱹᱴᱩ ᱞᱟᱹᱴᱩ ᱦᱟᱨᱟ ᱠᱟᱛᱮ ᱦᱟᱢᱟᱞᱚᱜ ᱠᱟᱱ ᱛᱟᱠᱚᱣᱟ ᱟᱨ ᱵᱟᱠᱚ ᱩᱰᱟᱹᱣ ᱫᱟᱲᱮᱭᱟᱜ ᱠᱟᱱᱟ᱾ ᱱᱚᱝᱠᱟ ᱞᱮᱠᱟᱛᱮ ᱡᱚᱢ ᱥᱮᱸᱫᱽᱨᱟ, ᱡᱚᱢ ᱞᱟᱹᱜᱤᱫ ᱡᱟᱦᱟᱱ ᱠᱚ ᱥᱟᱵ ᱟᱨ ᱡᱚᱢ ᱞᱟᱹᱜᱤᱫ ᱢᱩᱥᱠᱤᱞ ᱦᱚᱸ ᱦᱩᱭᱩᱜ ᱠᱟᱱ ᱛᱟᱠᱚᱣᱟ᱾ ᱱᱤᱭᱟᱹ ᱚᱠᱛᱮ ᱨᱮ ᱵᱟᱡᱽ ᱯᱟᱹᱠᱷᱤ, ᱠᱩᱬᱤᱫ ᱪᱮᱬᱮ ᱠᱚ ᱞᱟᱹᱜᱤᱫ ᱫᱚ ᱯᱮᱭᱟ ᱩᱯᱟᱹᱭ ᱜᱮ ᱛᱟᱦᱮᱱ ᱠᱟᱱᱟ᱾ ᱯᱟᱹᱦᱤᱞᱟᱜ ᱫᱚ ᱦᱩᱭᱩᱜ ᱠᱟᱱᱟ ᱜᱩᱡᱩᱜ ᱦᱩᱭᱩᱜ ᱛᱟᱭᱟ᱾ ᱫᱚᱥᱟᱨᱟᱜ ᱫᱚ ᱜᱤᱫᱤ ᱞᱮᱠᱟ ᱵᱷᱟᱜᱟᱲ ᱨᱮᱭᱟᱜ ᱜᱚᱡ ᱡᱤᱞ ᱡᱚᱢ ᱦᱩᱭᱩᱜ ᱛᱟᱭᱟ᱾ ᱛᱮᱥᱟᱨᱟᱜ ᱫᱚ ᱟᱡ ᱛᱮᱫ ᱛᱮ ᱟᱨᱦᱚᱸ ᱱᱟᱣᱟ ᱛᱮ ᱵᱮᱱᱟᱣ ᱨᱟᱠᱟᱵ ᱦᱩᱭᱩᱜ ᱛᱟᱭᱟ᱾ ᱛᱤᱱᱨᱮ ᱩᱱᱤ ᱫᱚ ᱱᱟᱣᱟ ᱛᱮ ᱟᱭᱟᱜ ᱡᱤᱝᱜᱤ ᱵᱮᱱᱟᱣ ᱨᱟᱠᱟᱵ ᱮ ᱢᱮᱱ ᱡᱚᱝ ᱠᱟᱱᱟ, ᱩᱱᱤ ᱫᱚ ᱟᱹᱰᱤ ᱩᱥᱩᱞ ᱵᱩᱨᱩ ᱛᱮᱭᱮ ᱩᱰᱟᱹᱣ ᱪᱟᱞᱟᱜ ᱠᱟᱱᱟ ᱟᱨ ᱟᱡ ᱛᱟᱦᱮᱱ ᱞᱟᱹᱜᱤᱫ ᱛᱩᱠᱟᱹᱭ ᱵᱮᱱᱟᱣ ᱡᱚᱝ ᱠᱟᱱᱟ᱾ ᱤᱱᱟᱹ ᱛᱟᱭᱚᱢ ᱩᱱᱤ ᱫᱚ ᱟᱭᱟᱜ ᱢᱚᱪᱟ ᱨᱮᱭᱟᱜ ᱴᱷᱚᱱᱴᱟ ᱛᱮ ᱟᱭᱟᱜ ᱡᱟᱸᱜᱟ ᱨᱮᱭᱟᱜ ᱞᱟᱹᱴᱩ ᱞᱟᱹᱴᱩ ᱨᱟᱢᱟ ᱠᱚᱭ ᱜᱮᱨ ᱜᱟᱹᱰᱤᱡ ᱮᱫ ᱠᱟᱱ ᱛᱟᱭᱟ ᱟᱨ ᱥᱤᱨᱟᱹ ᱥᱚᱨᱚ ᱢᱟᱭᱟᱢ ᱡᱚᱨᱚᱜ ᱛᱮ ᱟᱹᱰᱤ ᱠᱚᱥᱴᱚᱭ ᱥᱟᱦᱟᱣᱮᱫ ᱠᱟᱱᱟ᱾ ᱫᱚᱥᱟᱨᱟᱜ ᱫᱚ ᱟᱭᱟᱜ ᱴᱷᱚᱱᱴᱟ ᱛᱮ ᱟᱭᱟᱜ ᱞᱟᱹᱴᱩ ᱞᱟᱹᱴᱩ ᱦᱟᱢᱟᱞ ᱯᱷᱟᱹᱠᱲᱟᱹᱜ ᱠᱚ ᱜᱮᱨ ᱜᱮᱨ ᱛᱮᱭ ᱩᱰᱩᱠᱮᱫ ᱠᱟᱱᱟ ᱟᱨ ᱟᱹᱰᱤ ᱠᱚᱥᱴᱚᱭ ᱥᱟᱦᱟᱣᱮᱫ ᱠᱟᱱᱟ᱾ ᱛᱮᱥᱟᱨᱟᱜ ᱫᱚ ᱟᱨᱦᱚᱸ ᱟᱹᱰᱤ ᱵᱮᱵᱟᱹᱲᱤᱡ ᱠᱚᱥᱴᱚ ᱥᱟᱦᱟᱣ ᱦᱩᱭᱩᱜ ᱠᱟᱱ ᱛᱟᱭᱟ᱾ ᱩᱱᱤ ᱫᱚ ᱟᱭᱟᱜ ᱠᱟᱹᱬᱵᱩᱡ ᱴᱷᱚᱱᱴᱟ ᱫᱚ ᱵᱩᱨᱩ ᱨᱮᱭᱟᱜ ᱫᱷᱤᱨᱤ ᱨᱮ ᱠᱚᱴᱮᱡ ᱠᱚᱴᱮᱡ ᱛᱮᱭ ᱨᱟᱹᱯᱩᱫ ᱮᱫ ᱠᱟᱱ ᱛᱟᱭᱟ ᱟᱨ ᱟᱹᱰᱤ ᱠᱚᱥᱴᱚᱭ ᱥᱟᱦᱟᱣᱮᱫ ᱠᱟᱱᱟ᱾ ᱦᱟᱭ ᱨᱮ, ᱱᱚᱝᱠᱟᱱ ᱠᱚᱥᱴᱚ ᱫᱚ ᱟᱵᱚ ᱢᱟᱱᱣᱟ ᱠᱚᱨᱮ ᱫᱚ ᱵᱟᱝ ᱧᱮᱞ ᱟᱠᱟᱱᱟ᱾ ᱤᱱᱟᱹ ᱛᱟᱭᱚᱢ ᱩᱱᱤ ᱫᱚ ᱵᱮᱜᱚᱨ ᱡᱚᱢ ᱧᱩ ᱛᱮ 150 ᱫᱤᱱᱮ ᱛᱟᱺᱜᱤᱭᱮᱫ ᱠᱟᱱᱟ, ᱟᱡ ᱱᱟᱣᱟ ᱛᱮ ᱵᱮᱱᱟᱣ ᱨᱟᱠᱟᱵᱚᱜ ᱞᱟᱹᱜᱤᱫ᱾ 150 ᱫᱤᱱ ᱛᱟᱺᱜᱤ ᱟᱨ ᱦᱟᱨᱚᱱ ᱠᱚᱥᱴᱚ ᱥᱟᱦᱟᱣ ᱠᱟᱛᱮ ᱩᱱᱤ ᱫᱚ ᱱᱟᱣᱟ ᱛᱮ ᱟᱨᱦᱚᱸᱭ ᱵᱮᱱᱟᱣ ᱨᱟᱠᱟᱵᱚᱜ ᱠᱟᱱᱟ᱾ ᱱᱟᱣᱟ ᱴᱷᱚᱱᱴᱟ, ᱱᱟᱣᱟ ᱯᱷᱟᱹᱠᱲᱟᱹᱜ ᱟᱨ ᱱᱟᱣᱟ ᱡᱟᱸᱜᱟ ᱨᱮᱭᱟᱜ ᱨᱟᱢᱟᱣᱟᱱ ᱛᱮ ᱩᱱᱤ ᱫᱚ ᱱᱟᱣᱟ ᱡᱤᱭᱚᱱᱮ ᱟᱹᱭᱫᱟᱹᱨᱤ ᱡᱚᱝ ᱠᱟᱱᱟ᱾ ᱱᱟᱣᱟ ᱡᱚᱱᱚᱢ ᱧᱟᱢ ᱠᱟᱛᱮ ᱱᱩᱭ ᱠᱩᱬᱤᱫ ᱫᱚ ᱟᱨᱚ ᱛᱟᱹᱯᱤᱥ ᱟᱛᱮ ᱪᱚᱴ ᱠᱷᱚᱡ ᱟᱹᱰᱤ ᱪᱚᱴ ᱮ ᱩᱰᱟᱹᱜ ᱠᱟᱱᱟ᱾ ᱟᱨ ᱟᱹᱭᱫᱟᱹᱨᱤ ᱥᱟᱞᱟᱜ ᱟᱭᱟᱜ ᱠᱟᱹᱢᱤ ᱨᱟᱡᱟ ᱞᱮᱠᱟᱭ ᱯᱩᱨᱟᱹᱣᱮᱫ ᱠᱟᱱᱟ᱾ ᱫᱮᱞᱟ ᱛᱚᱵᱮ ᱟᱵᱚ ᱢᱤᱢᱤᱫ ᱢᱟᱱᱣᱟ ᱠᱚᱵᱚᱱ ᱦᱩᱫᱤᱥ ᱜᱟᱸᱰᱚᱱ ᱞᱮᱜᱮ, ᱪᱮᱫ ᱟᱵᱚ ᱦᱚᱸ ᱢᱤᱢᱤᱫ ᱠᱚ ᱞᱟᱹᱜᱤᱫ ᱱᱟᱣᱟ ᱡᱚᱱᱚᱢ ᱡᱟᱹᱨᱩᱲ ᱢᱮᱱᱟᱜ ᱛᱟᱵᱚᱱᱟ ᱥᱮ ᱵᱟᱝ? ᱫᱮᱞᱟ ᱛᱚᱵᱮ ᱡᱚᱦᱚᱱᱟᱜ ᱵᱷᱟᱜᱮ ᱥᱚᱢᱵᱟᱫ 3 ᱦᱟᱹᱴᱤᱧ 1 ᱠᱷᱚᱡ 7 ᱟᱭᱚᱛ ᱨᱮ ᱱᱤᱠᱳᱫᱤᱢᱩᱥ ᱥᱟᱶ ᱡᱤᱥᱩ ᱫᱚ ᱪᱮᱫ ᱮ ᱜᱟᱞᱢᱟᱨᱟᱜ ᱠᱟᱱᱟ ᱱᱟᱣᱟ ᱡᱚᱱᱚᱢ ᱵᱟᱵᱚᱛ, ᱟᱸᱡᱚᱢ ᱞᱮᱜᱮ ᱵᱚᱱ᱾ ᱯᱷᱟᱹᱨᱤᱥᱤ ᱠᱚ ᱢᱩᱫᱽ ᱨᱮᱱ ᱱᱤᱠᱳᱫᱤᱢᱩᱥ ᱧᱩᱛᱩᱢᱟᱱᱤᱡ ᱢᱤᱫ ᱦᱚᱲᱮ ᱛᱟᱦᱮᱸ ᱠᱟᱱᱟ, ᱚᱠᱚᱭ ᱫᱚ ᱡᱤᱦᱩᱫᱤ ᱠᱚᱨᱮᱱ ᱢᱤᱫᱴᱮᱱ ᱢᱩᱠᱷᱤᱭᱟᱹᱭ ᱛᱟᱦᱮᱸ ᱠᱟᱱ᱾ ᱱᱩᱭ ᱫᱚ ᱢᱤᱫ ᱧᱤᱫᱟᱹ ᱡᱤᱥᱩ ᱴᱷᱮᱱᱮ ᱦᱮᱡ ᱮᱱᱟ ᱟᱨᱮ ᱢᱮᱛᱟᱫᱮᱭᱟ, "ᱮ ᱜᱩᱨᱩ, ᱟᱞᱮ ᱞᱮ ᱵᱟᱰᱟᱭ ᱜᱮᱭᱟ ᱟᱢ ᱫᱚ ᱤᱥᱥᱚᱨ ᱴᱷᱮᱱ ᱠᱷᱚᱱ ᱦᱮᱡ ᱟᱠᱟᱱ ᱢᱤᱫᱴᱮᱱ ᱪᱮᱪᱮᱫᱤᱡ ᱠᱟᱱᱟᱢ ᱢᱮᱱᱛᱮ᱾ ᱮᱱᱛᱮ ᱟᱢᱮᱢ ᱠᱟᱹᱢᱤᱭᱮᱫ ᱠᱟᱱ ᱱᱚᱣᱟ ᱠᱚ ᱪᱤᱱᱦᱟᱹ ᱫᱚ ᱚᱠᱚᱭ ᱦᱚᱸ ᱚᱦᱚᱭ ᱠᱟᱹᱢᱤ ᱫᱟᱲᱮ ᱞᱮᱭᱟ, ᱤᱥᱥᱚᱨ ᱩᱱᱤ ᱥᱟᱶᱛᱮ ᱟᱞᱚᱭ ᱛᱟᱦᱮᱱ ᱠᱷᱟᱱ᱾" ᱡᱤᱥᱩᱭᱮ ᱨᱚᱲ ᱨᱩᱣᱟᱹᱲ ᱠᱮᱫᱟ, "ᱥᱟᱹᱨᱤ ᱥᱟᱹᱨᱤᱱᱟᱜ ᱜᱤᱧ ᱢᱮᱛᱟᱢ ᱠᱟᱱᱟ, ᱡᱟᱦᱟᱸᱭ ᱡᱩᱫᱤ ᱵᱟᱭ ᱡᱟᱱᱟᱢ ᱟᱹᱨᱩ ᱞᱮᱱᱠᱷᱟᱱ ᱤᱥᱥᱚᱨᱟᱜ ᱨᱟᱡᱚᱥᱴᱤ ᱫᱚ ᱚᱦᱚᱭ ᱧᱮᱞ ᱫᱟᱲᱮᱭᱟ᱾" ᱱᱤᱠᱳᱫᱤᱢᱩᱥ ᱫᱚᱭ ᱢᱮᱱ ᱠᱮᱫᱟ, "ᱢᱤᱫᱴᱮᱱ ᱦᱟᱲᱟᱢ ᱦᱚᱲ ᱫᱚ ᱵᱷᱟᱞᱟ ᱪᱤᱠᱟᱛᱮᱭ ᱡᱟᱱᱟᱢ ᱫᱟᱲᱮ ᱠᱚᱜᱼᱟ? ᱪᱤᱠᱟ ᱩᱱᱤ ᱫᱚ ᱫᱚᱥᱟᱨ ᱫᱚᱢ ᱟᱡ ᱜᱚᱜᱚᱣᱟᱜ ᱠᱩᱠᱷᱤ ᱨᱮᱭ ᱵᱚᱞᱚ ᱨᱩᱣᱟᱹᱲ ᱠᱚᱜᱼᱟ ᱟᱨ ᱟᱨᱦᱚᱸᱭ ᱡᱟᱱᱟᱢ ᱫᱟᱲᱮ ᱠᱚᱜᱼᱟ?" ᱡᱤᱥᱩᱭ ᱨᱚᱲ ᱨᱩᱣᱟᱹᱲ ᱠᱮᱫᱟ, "ᱥᱟᱹᱨᱤ ᱥᱟᱹᱨᱤᱱᱟᱜ ᱜᱤᱧ ᱢᱮᱛᱟᱢ ᱠᱟᱱᱟ, ᱡᱟᱦᱟᱸᱭ ᱫᱟᱜ ᱟᱨ ᱟᱛᱢᱟ ᱛᱮ ᱵᱟᱭ ᱡᱟᱱᱟᱢ ᱞᱮᱱᱠᱷᱟᱱ, ᱩᱱᱤ ᱫᱚ ᱤᱥᱥᱚᱨᱟᱜ ᱨᱟᱡᱚᱥᱴᱤ ᱨᱮ ᱚᱦᱚᱭ ᱵᱚᱞᱚ ᱫᱟᱲᱮ ᱞᱮᱱᱟ᱾ ᱡᱤᱞ ᱠᱷᱚᱱ ᱡᱟᱱᱟᱢ ᱟᱠᱟᱱᱟᱜ ᱫᱚ ᱡᱤᱞ ᱠᱟᱱᱟ ᱟᱨ ᱟᱛᱢᱟ ᱠᱷᱚᱱ ᱡᱟᱱᱟᱢ ᱟᱠᱟᱱᱟᱜ ᱫᱚ ᱟᱛᱢᱟ ᱠᱟᱱᱟ᱾ ᱤᱧᱤᱧ ᱢᱮᱛᱟᱢ ᱠᱟᱱ ᱨᱮ ᱫᱚᱥᱟᱨ ᱫᱚᱢ ᱡᱟᱱᱟᱢᱚᱜ ᱦᱩᱭᱩᱜ ᱛᱟᱯᱮᱭᱟ ᱢᱮᱱᱛᱮ ᱟᱞᱚᱢ ᱦᱟᱦᱟᱲᱟᱜᱼᱟ᱾ ᱛᱤᱱᱨᱮ ᱢᱤᱫᱴᱮᱡ ᱢᱟᱱᱣᱟ ᱫᱚ ᱟᱛᱢᱟ ᱞᱮᱠᱟᱛᱮᱭ ᱡᱟᱱᱟᱢ ᱟᱹᱨᱩᱜ ᱠᱟᱱᱟ, ᱩᱱᱤ ᱫᱚ ᱱᱟᱣᱟ ᱫᱟᱲᱮᱭ ᱧᱟᱢᱮᱫ ᱠᱟᱱᱟ ᱟᱨ ᱟᱹᱭᱫᱟᱹᱨᱤ ᱥᱟᱞᱟᱜ ᱟᱭᱟᱜ ᱢᱤᱢᱤᱫ ᱠᱟᱹᱢᱤ ᱠᱟᱡᱽ ᱠᱚ ᱟᱹᱰᱤ ᱢᱚᱡᱽ ᱛᱮᱭ ᱯᱩᱨᱟᱹᱣ ᱤᱫᱤᱭᱮᱫ ᱠᱟᱱᱟ ᱟᱨ ᱡᱤᱝᱜᱤ ᱰᱟᱦᱟᱨ ᱨᱮᱭ ᱞᱟᱦᱟ ᱪᱟᱞᱟᱜ ᱠᱟᱱᱟ᱾ ᱤᱥᱟᱭᱟᱥ ᱱᱟᱹᱵᱤᱭᱟᱜ ᱯᱩᱛᱷᱤ 40 ᱚᱫᱷᱟᱭ 31 ᱟᱭᱚᱛ ᱨᱮ ᱤᱥᱥᱚᱨ ᱵᱟᱵᱟᱭ ᱢᱮᱱᱮᱫ ᱠᱟᱱ ᱞᱮᱠᱟ, ᱢᱮᱱᱠᱷᱟᱱ ᱯᱨᱚᱵᱷᱩ ᱧᱮᱞ ᱦᱚᱦᱚᱨ ᱠᱚᱫᱚ ᱱᱟᱣᱟ ᱫᱟᱲᱮ ᱠᱚ ᱧᱟᱢᱟ, ᱯᱟᱡᱷᱟᱲ ᱠᱚ ᱞᱮᱠᱟ ᱯᱷᱟᱹᱠᱲᱟᱹᱜ ᱠᱚ ᱛᱩᱞ ᱨᱟᱠᱟᱵᱟ᱾ ᱩᱱᱠᱩ ᱫᱚᱠᱚ ᱫᱟᱹᱲᱟ ᱟᱨ ᱵᱟᱠᱚ ᱞᱟᱸᱜᱟᱜᱼᱟ, ᱩᱱᱠᱩ ᱫᱚᱠᱚ ᱛᱟᱲᱟᱢᱟ ᱟᱨ ᱵᱟᱠᱚ ᱞᱚᱲᱟᱜᱼᱟ᱾ ᱫᱩᱞᱟᱹᱲᱤᱭᱟᱹ ᱵᱚᱭᱦᱟ ᱢᱤᱥᱨᱟ ᱠᱚ, ᱟᱵᱚ ᱢᱤᱢᱤᱫ ᱢᱟᱱᱣᱟ ᱠᱚᱦᱚᱸ ᱟᱛᱢᱟ ᱛᱮ ᱡᱟᱱᱟᱢ ᱟᱨᱩᱜ ᱞᱟᱹᱜᱤᱫ ᱵᱚᱱ ᱜᱚᱨᱚᱡᱚᱜ ᱢᱟ᱾ ᱤᱥᱥᱚᱨ ᱵᱟᱵᱟ ᱜᱮ ᱟᱛᱢᱟ ᱞᱮᱠᱟᱛᱮ ᱟᱵᱚ ᱢᱤᱢᱤᱫ ᱠᱚᱭ ᱵᱮᱱᱟᱣ ᱨᱟᱠᱟᱵ ᱫᱟᱲᱮᱭᱟᱵᱚᱱᱟ᱾ ᱮᱱᱛᱮᱫ ᱩᱱᱤ ᱜᱮ ᱟᱵᱚᱨᱮᱱ ᱥᱤᱥᱤᱨᱡᱟᱹᱣᱤᱡ ᱟᱨ ᱡᱤᱭᱚᱱ ᱫᱟᱛᱟ ᱫᱚ᱾ ᱢᱩᱪᱟᱹᱫ ᱨᱮ ᱡᱚᱛᱚ ᱠᱚ ᱟᱭᱢᱟ ᱥᱟᱨᱦᱟᱣ ᱟᱨ ᱢᱟᱱᱚᱛ ᱡᱚᱦᱟᱨ᱾ ᱟᱨᱦᱚᱸ ᱵᱚᱱ ᱧᱟᱯᱟᱢᱟ᱾